ᱦᱟᱭ ᱯᱷᱨᱮᱱᱰᱥ, ᱛᱮᱦᱮᱧᱟᱜ ᱵᱷᱤᱰᱤᱭᱳ ᱨᱮ ᱤᱧ ᱚᱠᱟ ᱴᱚᱯᱤᱠ ᱞᱤᱧ ᱜᱟᱞᱢᱟᱨᱟᱣᱟ, ᱛᱚ ᱟᱯᱮ ᱛᱷᱟᱢᱵᱱᱮᱞ ᱠᱟᱛᱮ ᱜᱮ ᱵᱩᱡᱽ ᱫᱟᱲᱮ ᱠᱟᱫᱟ ᱯᱮ᱾ ᱛᱚ ᱧᱮᱞ ᱯᱮ, ᱡᱟᱦᱟᱸᱭ ᱡᱟᱦᱟᱸᱭ ᱚᱱᱟ ᱤᱢᱮᱞ ᱡᱤᱢᱮᱞ ᱴᱟᱜ ᱧᱟᱢ ᱠᱟᱫᱟ ᱯᱮ, ᱚᱱᱟ ᱛᱚᱵᱮ ᱯᱨᱚᱛᱛᱮᱠᱴᱤ ᱦᱚᱲ ᱫᱚ ᱱᱚᱝᱠᱟ ᱵᱟᱠᱚ ᱧᱟᱢ ᱠᱟᱫᱟ ᱠᱚ᱾ ᱛᱚᱵᱮ ᱡᱟᱦᱟᱸ ᱚᱠᱚᱭ ᱧᱟᱢ ᱠᱟᱫᱟ ᱠᱚ ᱱᱚᱝᱠᱟᱱ ᱤᱢᱮᱞ ᱫᱚ, ᱡᱟᱦᱟᱸᱭ ᱡᱟᱦᱟᱸᱭ ᱢᱚᱱᱤᱴᱟᱭᱡᱮᱥᱚᱱ ᱞᱟᱹᱜᱤᱫ ᱚᱴᱳᱢᱮᱴᱤᱠᱞᱤ, ᱢᱟᱱᱮ ᱡᱟᱦᱟᱸᱭ ᱡᱟᱦᱟᱸᱭ ᱢᱚᱱᱤᱴᱟᱭᱡᱮᱥᱚᱱ ᱞᱟᱹᱜᱤᱫ ᱵᱷᱮᱡᱟ ᱞᱮᱫᱼᱟ ᱠᱚ, ᱢᱟᱱᱮ ᱡᱟᱦᱟᱸ ᱤᱭᱩᱴᱩᱵᱽ ᱨᱮᱱᱟᱜ ᱠᱨᱟᱭᱴᱮᱨᱤᱭᱟ, ᱚᱱᱟ ᱠᱨᱟᱭᱴᱮᱨᱤᱭᱟ ᱵᱟᱝ ᱯᱩᱨᱚᱱ ᱠᱟᱱ ᱨᱮᱦᱚᱸ ᱪᱤᱠᱟᱹ ᱠᱟᱫᱟ ᱠᱚ, ᱥᱟᱵ ᱢᱮ 1000 ᱥᱟᱵᱥᱠᱨᱟᱭᱵᱟᱨ ᱫᱚ ᱚᱯᱷᱟᱨ ᱠᱟᱱᱟ, ᱠᱤᱱᱛᱩ 4000 ᱜᱷᱚᱱᱴᱟ ᱣᱟᱪ ᱴᱟᱭᱤᱢ ᱫᱚ ᱵᱟᱝ ᱯᱩᱨᱚᱱ ᱠᱟᱱᱟ ᱢᱤᱫ ᱢᱟᱹᱦᱱᱟᱹ, ᱢᱟᱱᱮ ᱢᱤᱫ ᱤᱭᱟᱨ ᱢᱚᱫᱽᱫᱷᱮ᱾ ᱛᱚ ᱵᱟᱝ ᱯᱩᱨᱚᱱ ᱠᱟᱱ ᱨᱮᱦᱚᱸ ᱪᱤᱠᱟᱹ ᱠᱟᱫᱟ ᱠᱚ, ᱩᱱᱠᱩ ᱡᱟᱦᱟᱸ ᱥᱚᱵ ᱢᱟᱱᱮ ᱠᱨᱤᱭᱮᱴᱟᱨ ᱢᱚᱱᱤᱴᱟᱭᱡᱮᱥᱚᱱ ᱚᱱ ᱞᱟᱹᱜᱤᱫ ᱮᱯᱞᱟᱭ ᱫᱚᱦᱚ ᱞᱮᱫᱼᱟ ᱠᱚ, ᱛᱚ ᱱᱩᱠᱩ ᱠᱚ ᱢᱮᱞ ᱦᱮᱡ ᱟᱠᱟᱱᱟ᱾ ᱛᱚ ᱢᱮᱞ ᱫᱚ ᱦᱮᱡ ᱟᱠᱟᱱᱟ ᱪᱤᱠᱟᱹ, ᱟᱨ ᱱᱩᱠᱩ ᱠᱚ ᱚᱱᱠᱟ ᱵᱷᱮᱡᱟ ᱫᱚᱦᱚ ᱞᱮᱫ ᱫᱚᱠᱚ, ᱟᱨ ᱮᱰᱥᱮᱱᱥ ᱨᱮᱦᱚᱸ ᱮᱯᱞᱟᱭ ᱫᱚᱦᱚ ᱞᱮᱫ ᱫᱚᱠᱚ, ᱱᱩᱠᱩ ᱜᱮ ᱤᱭᱩᱴᱩᱵᱽ ᱯᱟᱨᱴᱱᱟᱨ ᱯᱨᱳᱜᱨᱟᱢ ᱠᱷᱚᱱᱟᱜ ᱟᱠᱚ ᱢᱮᱞ ᱦᱮᱡ ᱟᱠᱟᱱᱟ ᱡᱮ ᱢᱤᱫ ᱢᱟᱥ ᱢᱚᱫᱽᱫᱷᱮ 1000 ᱥᱟᱵᱥᱠᱨᱟᱭᱵᱟᱨ ᱟᱨ 4000 ᱟᱣᱟᱨᱥ ᱜᱷᱚᱱᱴᱟ ᱣᱟᱪ ᱴᱟᱭᱤᱢ ᱯᱩᱨᱚᱱ ᱦᱩᱭᱩᱜ ᱛᱟᱢᱟ᱾ ᱚᱱᱮ ᱚᱱᱟᱜᱮ ᱩᱱᱠᱩ ᱥᱚᱵ ᱠᱨᱤᱭᱮᱴᱟᱨ ᱥᱮ ᱩᱱᱠᱩ ᱥᱚᱵ ᱤᱭᱩᱴᱩᱵᱟᱨ ᱴᱷᱮᱱ ᱜᱮ ᱢᱮᱞ ᱦᱮᱡ ᱟᱠᱟᱱᱟ᱾ ᱛᱚᱵᱮ ᱱᱚᱣᱟ ᱫᱚ ᱡᱷᱚᱛᱚ ᱦᱚᱲ ᱴᱷᱮᱱ ᱫᱚ ᱵᱟᱝ ᱢᱮᱞ ᱦᱮᱡ ᱟᱠᱟᱱᱟ, ᱛᱚᱵᱮ ᱤᱧ ᱴᱷᱮᱱ ᱫᱚ ᱵᱟᱝ ᱦᱮᱡ ᱟᱠᱟᱱᱟ᱾ ᱛᱚᱵᱮ ᱱᱚᱣᱟ ᱫᱚ ᱟᱭᱢᱟ ᱤᱭᱩᱴᱩᱵᱟᱨ ᱴᱷᱮᱱ ᱜᱮ ᱦᱮᱡ ᱟᱠᱟᱱᱟ᱾ ᱛᱚᱵᱮ ᱡᱟᱦᱟᱸᱭ ᱡᱟᱦᱟᱸᱭ ᱢᱟᱱᱮ ᱤᱭᱩᱴᱩᱵᱽ ᱯᱟᱨᱴᱱᱟᱨ ᱯᱨᱳᱜᱨᱟᱢ ᱞᱟᱹᱜᱤᱫ ᱯᱟᱨᱴᱤᱥᱤᱯᱮᱴ ᱞᱟᱹᱜᱤᱫ, ᱢᱟᱱᱮ ᱡᱳᱜᱽᱫᱟᱱ ᱞᱟᱹᱜᱤᱫ ᱟᱨᱠᱤ ᱮᱯᱞᱟᱭ ᱞᱮᱫᱼᱟ ᱠᱚ, ᱛᱚ ᱱᱩᱠᱩ ᱴᱷᱮᱱ ᱜᱮ ᱱᱚᱣᱟ ᱢᱮᱞ ᱦᱮᱡ ᱟᱠᱟᱱᱟ᱾ ᱛᱚ ᱜᱟᱛᱮ ᱠᱚ, ᱟᱯᱮ ᱵᱩᱡᱽ ᱫᱟᱲᱮᱭᱟᱜ ᱠᱟᱱᱟ ᱯᱮ ᱤᱧ ᱚᱠᱟ ᱞᱤᱭᱮᱧ ᱜᱟᱞᱢᱟᱨᱟᱣ ᱮᱫᱟ᱾ ᱛᱚᱵᱮ ᱧᱮᱞ ᱯᱮ, ᱟᱵᱚᱣᱟᱜ ᱫᱚ ᱪᱤᱱᱛᱟᱹ ᱨᱮᱱᱟᱜ ᱠᱳᱱᱳ ᱫᱚᱨᱠᱟᱨ ᱜᱮ ᱵᱟᱹᱪᱩᱜᱼᱟ᱾ ᱪᱮᱫᱟᱜ ᱤᱧ ᱞᱟᱹᱭᱫᱟ, ᱧᱮᱞ ᱯᱮ, ᱡᱟᱦᱟᱸᱭ ᱢᱚᱱᱤᱴᱟᱭᱡᱮᱥᱚᱱ ᱚᱱ ᱞᱟᱹᱜᱤᱫ ᱟᱵᱮᱫᱚᱱ ᱞᱮᱫᱼᱟ ᱠᱚ, ᱛᱚ ᱜᱟᱛᱮ ᱠᱚ, ᱩᱱᱠᱩ ᱴᱷᱮᱱ ᱜᱮ ᱱᱚᱣᱟ ᱢᱮᱞ ᱫᱚ ᱦᱮᱡ ᱟᱠᱟᱱᱟ᱾ ᱛᱚᱵᱮ ᱡᱷᱚᱛᱚ ᱦᱚᱲ ᱴᱷᱮᱱ ᱫᱚ ᱵᱟᱝ ᱦᱮᱡ ᱟᱠᱟᱱᱟ, ᱚᱱᱟ ᱠᱞᱤᱭᱟᱨ ᱟᱠᱟᱱ ᱛᱟᱯᱮᱭᱟ᱾ ᱛᱚ ᱜᱟᱛᱮ ᱠᱚ, ᱧᱮᱞ ᱯᱮ, ᱡᱟᱦᱟᱸᱭ ᱦᱚᱭᱛᱳ ᱵᱷᱟᱵᱟᱭ ᱫᱟᱯᱮ ᱡᱮ ᱚᱱᱟ ᱪᱮᱫ ᱪᱟᱹᱞᱩᱜ ᱠᱟᱱᱟ ᱤᱭᱩᱴᱩᱵᱽ ᱨᱮ, ᱱᱤᱛᱚᱜ ᱢᱤᱫᱴᱤᱝ ᱢᱮᱞ ᱦᱮᱡ ᱟᱠᱟᱱᱟ, ᱯᱨᱟᱭ ᱯᱨᱚᱛᱮᱠᱴᱤ ᱤᱭᱩᱴᱩᱵᱟᱨᱟᱜ ᱜᱮ ᱧᱮᱞᱟᱢ ᱢᱤᱫᱴᱤᱝ ᱱᱚᱣᱟ ᱞᱤᱭᱮ ᱢᱤᱫᱴᱤᱝ ᱵᱷᱤᱰᱤᱭᱳ ᱵᱮᱱᱟᱣ ᱫᱟᱠᱚ᱾ ᱪᱮᱫ ᱵᱷᱤᱰᱤᱭᱳ? ᱡᱮ ᱢᱤᱫ ᱢᱟᱥ ᱢᱚᱫᱽᱫᱷᱮ 1000 ᱥᱟᱵᱥᱠᱨᱟᱭᱵᱟᱨ ᱟᱨ 4000 ᱟᱣᱟᱨᱥ ᱜᱷᱚᱱᱴᱟ ᱯᱩᱨᱚᱱ ᱦᱩᱭᱩᱜ ᱛᱟᱢᱟ, ᱛᱚᱵᱮ ᱟᱢᱟᱜ ᱢᱚᱱᱤᱴᱟᱭᱡᱮᱥᱚᱱ ᱚᱱᱚᱜ ᱛᱟᱢᱟ, ᱵᱟᱠᱷᱟᱱ ᱫᱚ ᱰᱤᱡᱮᱵᱚᱞᱚᱜ ᱛᱟᱢᱟ᱾ ᱛᱚᱵᱮ ᱜᱷᱟᱵᱽᱨᱟ ᱨᱮᱱᱟᱜ ᱫᱚ ᱠᱟᱛᱷᱟ ᱵᱟᱝ ᱠᱟᱱᱟ, ᱜᱷᱟᱵᱽᱨᱟ ᱨᱮᱱᱟᱜ ᱠᱟᱛᱷᱟ ᱵᱟᱝ ᱠᱟᱱᱟ᱾ ᱟᱯᱮ ᱫᱩᱵᱟᱨᱟ ᱠᱟᱛᱮ ᱟᱯᱮ ᱢᱚᱱᱤᱴᱟᱭᱡᱮᱥᱚᱱ ᱚᱱ ᱞᱟᱹᱜᱤᱫ ᱟᱵᱮᱫᱚᱱ ᱫᱟᱲᱮᱭᱟᱜᱼᱟ ᱯᱮ᱾ ᱛᱚᱵᱮ ᱚᱱᱮ ᱨᱩᱞ ᱡᱮ ᱦᱮᱡ ᱟᱠᱟᱱᱟ, ᱱᱚᱣᱟ ᱨᱩᱞ ᱫᱚ ᱵᱟᱝᱟ, ᱱᱚᱣᱟ ᱫᱚ ᱢᱟᱲᱟᱝ ᱠᱷᱚᱱᱟᱜ ᱜᱮ ᱢᱟᱱᱮ ᱤᱭᱩᱴᱩᱵᱽ ᱢᱟᱱᱮ ᱱᱤᱛᱚᱜ ᱢᱟᱱᱮ ᱚᱱᱟ ᱪᱮᱛᱟᱱ ᱨᱮᱠᱚ ᱤᱭᱟᱹ ᱮᱢ ᱠᱟᱫᱟᱭ, ᱢᱟᱱᱮ ᱯᱷᱳᱠᱟᱥ ᱮᱢ ᱠᱟᱫᱟᱭ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ ᱤᱭᱩᱴᱩᱵᱽ ᱱᱤᱛᱚᱜ ᱱᱚᱣᱟ ᱪᱮᱛᱟᱱ ᱨᱮ ᱪᱮᱫᱟᱜ ᱯᱷᱳᱠᱟᱥ ᱮᱢ ᱠᱟᱫᱟᱭ᱾ ᱧᱮᱞ ᱯᱮ, ᱡᱟᱦᱟᱸ ᱟᱵᱚ ᱥᱚᱵ ᱡᱟᱦᱟᱸᱭ ᱥᱚᱵ ᱠᱨᱤᱭᱮᱴᱟᱨ ᱛᱟᱦᱮᱸ ᱠᱟᱱᱟ, ᱟᱹᱰᱤ ᱜᱟᱱ ᱱᱚᱝᱠᱟ ᱟᱭᱢᱟ ᱠᱨᱤᱭᱮᱴᱟᱨ ᱢᱮᱱᱟᱜ ᱠᱚᱣᱟ, ᱛᱚ ᱩᱱᱠᱩ ᱪᱤᱠᱟᱹ ᱞᱮᱭᱟ ᱠᱚ, ᱥᱟᱵ ᱢᱮ ᱢᱤᱫ ᱵᱚᱪᱷᱚᱨ ᱢᱚᱫᱽᱫᱷᱮ ᱟᱠᱚᱣᱟᱜ 4000 ᱜᱷᱚᱱᱴᱟ ᱣᱟᱪ ᱴᱟᱭᱤᱢ ᱟᱨ 1000 ᱥᱟᱵᱥᱠᱨᱟᱭᱵᱟᱨ ᱵᱟᱝ ᱯᱩᱨᱚᱱ ᱠᱟᱱ ᱛᱟᱦᱮᱸ ᱠᱚ, ᱪᱤᱠᱟᱹ ᱠᱟᱫᱟ ᱠᱚ ᱩᱱᱠᱩ ᱢᱟᱲᱟᱝ ᱠᱷᱚᱱᱟᱜ ᱚᱞᱨᱮᱰᱤ ᱤᱭᱩᱴᱩᱵᱽ ᱯᱟᱨᱴᱱᱟᱨ ᱯᱨᱳᱜᱨᱟᱢ ᱨᱮ ᱥᱮᱞᱮᱫ ᱞᱟᱹᱜᱤᱫ ᱢᱟᱲᱟᱝ ᱠᱷᱚᱱᱟᱜ ᱟᱠᱚ ᱟᱵᱮᱫᱚᱱ ᱫᱚᱦᱚ ᱞᱮᱫᱼᱟ ᱠᱚ᱾ ᱛᱚ ᱱᱩᱠᱩ ᱥᱚᱵ ᱞᱟᱹᱜᱤᱫ ᱜᱮ ᱟᱨ ᱟᱵᱮᱫᱚᱱ ᱫᱚᱦᱚ ᱞᱮᱫᱼᱟ ᱠᱚ ᱟᱨ ᱮᱰᱥᱮᱱᱥ ᱨᱮᱱᱟᱜ ᱦᱚᱸ ᱮᱯᱞᱟᱭ ᱫᱚᱦᱚ ᱞᱮᱫᱼᱟ ᱠᱚ᱾ ᱛᱚ ᱱᱩᱠᱩ ᱥᱚᱵ ᱞᱟᱹᱜᱤᱫ ᱜᱮ ᱱᱚᱣᱟ ᱡᱤᱢᱮᱞ ᱫᱚ ᱦᱮᱡ ᱟᱠᱟᱱᱟ, ᱥᱮ ᱱᱩᱠᱩ ᱡᱤᱢᱮᱞ ᱫᱚ ᱱᱩᱠᱩ ᱦᱚᱲ ᱴᱷᱮᱱ ᱜᱮ ᱥᱮᱴᱮᱨ ᱟᱠᱟᱱᱟ᱾ ᱩᱱᱠᱩ ᱪᱮᱫᱟᱜ ᱥᱮᱴᱮᱨ ᱠᱟᱱᱟ, ᱟᱯᱮ ᱵᱩᱡᱽ ᱫᱟᱲᱮᱭᱟᱜ ᱠᱟᱱᱟ ᱯᱮ᱾ ᱧᱮᱞ ᱯᱮ, ᱡᱟᱦᱟᱸᱭ ᱥᱚᱵ ᱟᱵᱮᱫᱚᱱ ᱞᱮᱫᱼᱟ ᱠᱚ ᱥᱮ ᱡᱟᱦᱟᱸᱭ ᱟᱵᱮᱫᱚᱱ ᱞᱮᱫᱼᱟ ᱠᱚ ᱢᱚᱱᱤᱴᱟᱭᱡᱮᱥᱚᱱ ᱞᱟᱹᱜᱤᱫ, ᱱᱩᱠᱩ ᱠᱨᱟᱭᱴᱮᱨᱤᱭᱟ ᱟᱹᱣᱨᱤ ᱠᱚᱢᱯᱞᱤᱴᱚᱜ ᱛᱮᱜᱮ ᱟᱠᱚ ᱡᱮ ᱟᱵᱮᱫᱚᱱ ᱫᱚᱦᱚ ᱞᱮᱫᱼᱟ ᱠᱚ, ᱚᱱᱟ ᱠᱨᱮ 1000 ᱥᱟᱵᱥᱠᱨᱟᱭᱵᱟᱨ, 4000 ᱟᱣᱟᱨᱥ ᱜᱷᱚᱱᱴᱟ ᱟᱵᱮᱫᱚᱱ ᱫᱚᱦᱚ ᱞᱮᱫᱼᱟ ᱠᱚ, ᱱᱩᱠᱩ ᱴᱷᱮᱱ ᱜᱮ ᱦᱮᱡ ᱟᱠᱟᱱᱟ᱾ ᱪᱮᱫᱟᱜ ᱡᱮ ᱟᱠᱚ ᱤᱭᱩᱴᱩᱵᱽ ᱯᱟᱨᱴᱱᱟᱨ ᱯᱨᱳᱜᱨᱟᱢ ᱨᱮ ᱥᱮᱞᱮᱫᱚᱜ ᱞᱟᱹᱜᱤᱫ ᱠᱚ, ᱠᱤᱱᱛᱩ ᱟᱠᱚᱣᱟᱜ ᱠᱨᱟᱭᱴᱮᱨᱤᱭᱟ ᱫᱚ ᱵᱟᱝ ᱯᱩᱨᱚᱱ ᱟᱠᱟᱱᱟ᱾ ᱛᱚ ᱩᱱᱠᱩ ᱠᱚ ᱴᱷᱮᱱ ᱜᱮ ᱚᱱᱟ ᱫᱚ ᱢᱮᱞ ᱫᱚ ᱦᱮᱡ ᱟᱠᱟᱱᱟ᱾ ᱛᱚᱵᱮ ᱟᱵᱚ ᱡᱟᱦᱟᱸᱭ ᱟᱵᱚ ᱥᱟᱵ ᱢᱮ ᱤᱧᱟᱹᱜ ᱤᱭᱩᱴᱩᱵᱽ ᱪᱮᱱᱮᱞ ᱫᱚ ᱤᱧᱟᱹᱜ ᱠᱳᱱᱳ ᱚᱱᱠᱟ ᱡᱤᱢᱮᱞ ᱫᱚ ᱵᱟᱝ ᱦᱮᱡ ᱟᱠᱟᱱᱟ᱾ ᱛᱚᱵᱮ ᱱᱚᱝᱠᱟ ᱟᱭᱢᱟ ᱦᱚᱲᱟᱜ ᱤᱭᱩᱴᱩᱵᱽ ᱢᱟᱱᱮ ᱚᱱᱟ ᱡᱤᱢᱮᱞ ᱴᱟᱜ ᱦᱮᱡ ᱟᱠᱟᱱᱟ᱾ ᱛᱚ ᱟᱯᱮ ᱵᱩᱡᱽ ᱫᱟᱲᱮᱭᱟᱜ ᱠᱟᱱᱟ ᱯᱮ᱾ ᱛᱚ ᱥᱟᱵ ᱢᱮ ᱡᱟᱦᱟᱸᱭᱟᱜ ᱱᱚᱣᱟ ᱠᱚᱢᱯᱞᱤᱴ ᱢᱟᱱᱮ ᱵᱟᱝ ᱠᱚᱢᱯᱞᱤᱴ ᱠᱟᱱᱟ ᱢᱚᱱᱤᱴᱟᱭᱡᱮᱥᱚᱱ ᱚᱱ ᱞᱟᱹᱜᱤᱫ, ᱢᱟᱱᱮ ᱡᱟᱦᱟᱸ ᱢᱟᱱᱮ ᱠᱨᱟᱭᱴᱮᱨᱤᱭᱟ ᱢᱮᱱᱟᱜᱼᱟ ᱚᱱᱟᱴᱟᱜ ᱵᱟᱝ ᱠᱚᱢᱯᱞᱤᱴ ᱠᱟᱱᱟ, ᱱᱩᱠᱩ ᱴᱷᱮᱱ ᱫᱚ ᱵᱟᱝ ᱦᱮᱡ ᱟᱠᱟᱱᱟ᱾ ᱜᱟᱛᱮ ᱠᱚ ᱟᱯᱮ ᱵᱩᱡᱽ ᱫᱟᱲᱮᱭᱟᱜ ᱠᱟᱱᱟ ᱯᱮ ᱤᱧ ᱚᱠᱟ ᱠᱟᱛᱷᱟᱧ ᱞᱟᱹᱭᱫᱟ᱾ ᱜᱟᱛᱮ ᱠᱚ ᱛᱮᱦᱮᱧᱟᱜ ᱵᱷᱤᱰᱤᱭᱳ ᱫᱚ ᱱᱚᱣᱟ ᱜᱮ ᱤᱧᱟᱹᱜ ᱞᱟᱹᱭ ᱨᱮᱱᱟᱜ ᱛᱟᱦᱮᱸ ᱠᱟᱱᱟ᱾ 1000 ᱥᱟᱵᱥᱠᱨᱟᱭᱵᱟᱨ 4000 ᱟᱣᱟᱨᱥ ᱜᱷᱚᱱᱴᱟ ᱡᱩᱫᱤ ᱢᱤᱫ ᱵᱚᱪᱷᱚᱨ ᱢᱚᱫᱽᱫᱷᱮ ᱵᱟᱝ ᱠᱚᱢᱯᱞᱤᱴ ᱫᱟᱲᱮᱭᱟᱜ ᱟᱢ, ᱛᱚ ᱟᱵᱚᱣᱟᱜ ᱫᱚ ᱠᱳᱱᱳ ᱪᱤᱱᱛᱟᱹ ᱨᱮᱱᱟᱜ ᱫᱚᱨᱠᱟᱨ ᱵᱟᱝ ᱠᱟᱱᱟ᱾ ᱟᱵᱚ ᱫᱚ ᱢᱤᱫ ᱵᱚᱪᱷᱚᱨ ᱢᱚᱫᱽᱫᱷᱮ, ᱟᱵᱚᱣᱟᱜ ᱢᱤᱫ ᱵᱚᱪᱷᱚᱨ ᱢᱚᱫᱽᱫᱷᱮ ᱵᱟᱝ ᱠᱚᱢᱯᱞᱤᱴ ᱨᱮᱦᱚᱸ ᱟᱨᱚ ᱱᱮᱠᱥᱴ ᱢᱤᱫ ᱵᱚᱪᱷᱚᱨ ᱧᱟᱢ ᱟᱵᱚ᱾ ᱛᱚ ᱡᱮᱠᱳᱱᱳ 12 ᱢᱟᱥ ᱢᱚᱫᱽᱫᱷᱮ ᱠᱚᱢᱯᱞᱤᱴ ᱞᱮᱠᱷᱟᱱ ᱜᱮ ᱦᱩᱭᱩᱜᱼᱟ᱾ ᱛᱚᱵᱮ ᱡᱟᱦᱟᱸᱭ ᱚᱞᱨᱮᱰᱤ ᱟᱵᱮᱫᱚᱱ ᱫᱚᱦᱚ ᱞᱮᱫᱼᱟ ᱠᱚ, ᱱᱩᱠᱩ ᱠᱚ ᱞᱟᱹᱜᱤᱫ ᱢᱟᱱᱮ ᱤᱭᱩᱴᱩᱵᱽ ᱯᱟᱨᱴᱱᱟᱨ ᱯᱨᱳᱜᱨᱟᱢ ᱞᱟᱹᱜᱤᱫ ᱡᱟᱦᱟᱸᱭ ᱮᱯᱞᱟᱭ ᱞᱮᱫᱼᱟ ᱠᱚ, ᱱᱩᱠᱩ ᱠᱚ ᱢᱤᱫ ᱢᱟᱥ ᱢᱚᱫᱽᱫᱷᱮ ᱚᱱᱟ ᱠᱚ ᱠᱚᱢᱯᱞᱤᱴ, ᱠᱨᱟᱭᱴᱮᱨᱤᱭᱟ ᱠᱚᱢᱯᱞᱤᱴ ᱦᱩᱭᱩᱜ ᱛᱟᱠᱚᱣᱟ᱾ ᱟᱨ ᱱᱩᱠᱩ ᱠᱚᱜᱮ ᱢᱮᱞ ᱫᱚ ᱧᱟᱢ ᱠᱟᱫᱟ ᱠᱚ᱾ ᱜᱟᱛᱮ ᱠᱚ ᱟᱯᱮ ᱵᱩᱡᱽ ᱫᱟᱲᱮ ᱠᱟᱫᱟ ᱯᱮ, ᱡᱟᱦᱟᱸᱭ ᱥᱟᱵ ᱢᱮ ᱱᱚᱣᱟ ᱢᱮᱞ ᱴᱟᱜ ᱧᱟᱢ ᱠᱟᱫᱟ ᱠᱚ ᱢᱤᱫ ᱢᱟᱥ ᱢᱚᱫᱽᱫᱷᱮ 1000 ᱥᱟᱵᱥᱠᱨᱟᱭᱵᱟᱨ 4000 ᱟᱣᱟᱨᱥ ᱜᱷᱚᱱᱴᱟ, ᱱᱩᱠᱩ ᱡᱟᱦᱟᱸᱭ ᱱᱚᱣᱟ ᱢᱮᱞ ᱧᱟᱢ ᱠᱟᱫᱟ ᱠᱚ, ᱥᱟᱵ ᱢᱮ ᱱᱩᱠᱩᱣᱟᱜ ᱡᱩᱫᱤ ᱵᱟᱝ ᱠᱚᱢᱯᱞᱤᱴᱚᱜᱼᱟ, ᱛᱟᱦᱚᱞᱮ ᱱᱩᱠᱩ ᱪᱤᱠᱟᱹᱭᱟᱠᱚ? ᱱᱩᱠᱩ ᱟᱠᱚ ᱜᱷᱟᱵᱽᱨᱟᱣ ᱨᱮᱱᱟᱜ ᱪᱮᱫ ᱦᱚᱸ ᱪᱤᱱᱛᱟᱹ ᱨᱮᱱᱟᱜ ᱠᱳᱱᱳ ᱠᱟᱛᱷᱟ ᱵᱟᱝ ᱠᱟᱱᱟ᱾ ᱛᱚᱵᱮ ᱟᱠᱚ ᱚᱱᱟ ᱫᱩᱵᱟᱨᱟ ᱠᱟᱛᱮ ᱟᱠᱚ ᱟᱵᱟᱨᱚ ᱢᱟᱱᱮ ᱟᱵᱮᱫᱚᱱ ᱫᱟᱲᱮᱭᱟᱜᱼᱟ ᱠᱚ᱾ ᱛᱚ ᱵᱩᱡᱽ ᱫᱟᱲᱮᱭᱟᱜ ᱠᱟᱱᱟ ᱯᱮ ᱤᱧ ᱚᱠᱟ ᱠᱟᱛᱷᱟᱧ ᱞᱟᱹᱭᱫᱟ᱾ ᱛᱚ ᱜᱟᱛᱮ ᱠᱚ ᱛᱮᱦᱮᱧᱟᱜ ᱵᱷᱤᱰᱤᱭᱳ ᱫᱚ ᱱᱚᱣᱟ ᱜᱮ ᱞᱟᱹᱭ ᱨᱮᱱᱟᱜ ᱠᱟᱛᱷᱟ ᱛᱟᱦᱮᱸ ᱠᱟᱱᱟ᱾ ᱟᱥᱚᱜ ᱠᱟᱱᱟ ᱯᱮ ᱱᱤᱭᱟᱹ ᱵᱷᱤᱰᱤᱭᱳ ᱵᱩᱡᱽ ᱫᱟᱲᱮ ᱠᱟᱫᱟ ᱯᱮ᱾ ᱤᱧᱟᱹᱜ ᱱᱤᱭᱟᱹ ᱵᱷᱤᱰᱤᱭᱳ ᱠᱷᱚᱱ ᱡᱩᱫᱤ ᱠᱟᱹᱴᱤᱡ ᱦᱚᱸ ᱱᱚᱞᱮᱡᱽ ᱧᱟᱢ ᱠᱟᱫᱟ ᱯᱮ, ᱛᱟᱦᱚᱞᱮ ᱥᱟᱵᱥᱠᱨᱟᱭᱤᱵ ᱫᱚ ᱵᱟᱝ ᱯᱮ ᱦᱤᱲᱤᱧᱟ᱾ ᱛᱚ ᱱᱟᱯᱟᱭ ᱢᱟ ᱱᱮᱠᱥᱴ ᱵᱷᱤᱰᱤᱭᱳ ᱨᱮ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱜᱟᱛᱮ ᱠᱚ᱾